ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱮᱫᱼᱟ ᱞᱮ ᱱᱟᱯᱟᱭ ᱨᱮᱯᱮ ᱛᱟᱦᱮᱱᱟ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ ᱛᱮᱦᱮᱧ ᱫᱚ᱾ ᱥᱮᱛᱟᱜ ᱨᱮᱠᱤᱱ ᱦᱟᱡᱤᱨ ᱟᱠᱟᱱᱟ ᱛᱟᱵᱚᱱ ᱨᱟᱭᱨᱚᱝᱯᱩᱨ ᱵᱟᱡᱟᱨ ᱠᱷᱚᱱ᱾ ᱥᱚᱱᱤᱵᱟᱨ ᱦᱟᱴ ᱨᱮᱱᱟᱜ ᱞᱮ ᱪᱟᱞᱟᱣ ᱧᱚᱜᱚᱜᱼᱟ ᱯᱞᱟᱱ ᱫᱚ᱾ ᱟᱨ ᱚᱲᱟᱜ ᱨᱮ ᱱᱟᱥᱮᱱᱟᱜ ᱠᱟᱹᱢᱤ ᱛᱟᱦᱮᱸ ᱞᱮᱱᱟ, ᱚᱱᱟ ᱫᱚ ᱵᱟᱭ ᱜᱟᱱ ᱞᱮᱱᱟ ᱛᱟᱦᱞᱮ᱾ ᱠᱮᱱᱥᱮᱞ ᱮᱱᱟ᱾ ᱠᱮᱱᱥᱮᱞ ᱟᱠᱟᱱᱟ᱾ ᱟᱫᱚ ᱱᱟᱜ ᱱᱤᱛᱚᱜ ᱞᱟᱡ ᱠᱚ ᱵᱚᱸᱜᱟ ᱵᱟᱲᱟ ᱠᱟᱛᱮᱫ ᱪᱟᱞᱟᱣ ᱦᱩᱭᱩᱜᱼᱟ᱾ ᱟᱪᱪᱷᱟ᱾ ᱟᱨ ᱱᱚᱛᱮ ᱨᱮ ᱵᱟᱨ ᱦᱚᱲ ᱪᱷᱩᱴᱟᱹᱣ ᱠᱟᱱᱟ ᱠᱤᱱ᱾ ᱟᱨ ᱵᱷᱟᱸᱰᱟᱱ ᱠᱚ ᱛᱟᱵᱚᱱ ᱱᱟᱜ ᱥᱩᱨ ᱤᱫᱤᱜ ᱠᱟᱱᱟ᱾ ᱱᱩᱠᱤᱱ ᱵᱟᱨᱭᱟ ᱞᱮ ᱟᱹᱪᱩ ᱟᱠᱟᱫ ᱠᱤᱱᱟ ᱰᱮᱞᱤ ᱨᱮᱜᱩᱞᱟᱨ᱾ ᱱᱩᱭ ᱫᱚ ᱡᱟᱦᱟᱸ ᱛᱤᱱᱟᱹᱜ ᱡᱮᱨᱮᱲ ᱯᱚᱛᱟᱣ ᱛᱟᱦᱮᱱᱟ, ᱱᱩᱭ ᱜᱮᱞᱮ ᱢᱩᱞᱤᱭᱟᱹᱭᱟ᱾ ᱟᱨ ᱱᱩᱭ ᱫᱚ ᱡᱟᱦᱟᱸ ᱛᱤᱱᱟᱹᱜ ᱠᱟᱹᱢᱤ ᱛᱟᱦᱮᱱᱟ, ᱵᱟᱜᱟᱱ ᱠᱟᱹᱢᱤ, ᱱᱩᱭ ᱜᱮᱞᱮ ᱢᱩᱞᱤᱭᱟᱹᱭᱟ᱾ ᱵᱷᱮᱜᱟᱨ ᱵᱷᱮᱜᱟᱨ ᱜᱮᱭᱟ ᱠᱤᱱ᱾ ᱵᱟᱱᱟᱨ ᱠᱤᱱ ᱵᱟᱹᱠᱤᱱ ᱪᱮᱫ ᱞᱮᱠᱟ? ᱟᱸᱡᱚᱢᱟ᱾ ᱚᱠᱚᱭᱮᱢ ᱡᱩᱛ ᱦᱚᱪᱚᱭᱮ ᱠᱟᱱᱟ? ᱵᱟᱱᱟᱨ ᱵᱟᱹᱠᱤᱱ ᱟᱸᱡᱚᱢᱟ ᱟᱨ ᱠᱤᱱ ᱡᱚᱴᱟᱣ ᱟᱠᱟᱱᱟ᱾ ᱦᱳᱭ, ᱚᱱᱟᱜᱮ ᱴᱷᱤᱠ ᱵᱟᱪᱮ? ᱚᱠᱚᱭ? ᱪᱮᱦᱨᱟ ᱵᱟᱲᱟᱭᱟ᱾ ᱦᱳᱭ᱾ ᱡᱮᱨᱮᱲ ᱯᱚᱛᱟᱣ ᱠᱚ, ᱚᱱᱟ ᱞᱤᱧ ᱞᱟᱹᱭ ᱟᱠᱚ ᱠᱟᱱᱟ᱾ ᱪᱚᱞᱚ, ᱧᱮᱞ ᱠᱮᱫ ᱞᱟᱝ᱾ ᱦᱳᱭ᱾ ᱵᱟᱱᱟᱨ ᱠᱤᱱ ᱚᱱᱠᱟᱱᱟ, ᱵᱟᱱᱟᱨ ᱵᱟᱹᱠᱤᱱ ᱟᱸᱡᱚᱢ ᱫᱟ᱾ ᱢᱟᱱᱮ, ᱡᱳᱨ ᱫᱚ ᱵᱟᱝᱟ, ᱱᱟᱥᱮ ᱱᱟᱥᱮᱱᱟᱜ᱾ ᱟᱫᱚ ᱠᱟᱹᱢᱤ ᱛᱟᱹᱠᱤᱱ ᱯᱩᱨᱟᱹ ᱮᱠᱥᱯᱤᱨᱤᱭᱮᱱᱥ ᱵᱟᱞᱟ ᱠᱟᱱᱟ ᱠᱤᱱ᱾ ᱟᱨ ᱧᱩᱛᱩᱢ ᱦᱚᱸ ᱛᱟᱹᱠᱤᱱ ᱢᱤᱫ ᱜᱮᱭᱟ᱾ ᱟᱨ ᱱᱤᱛᱚᱜ ᱫᱟᱠᱟ ᱠᱚ ᱱᱟᱦᱟᱜ ᱡᱚᱢ ᱵᱟᱲᱟ ᱠᱟᱛᱮ ᱱᱟᱦᱟᱜ ᱦᱟᱴ ᱪᱟᱞᱟᱜ ᱟᱞᱮ᱾ ᱟᱫᱷᱟ ᱥᱩᱫᱷᱟᱹ ᱥᱟᱢᱟᱱ ᱠᱚ ᱱᱟᱦᱟᱜ ᱞᱮ ᱠᱤᱨᱤᱧ ᱵᱟᱲᱟ ᱟᱹᱜᱩ ᱧᱚᱜᱼᱟ᱾ ᱟᱨ ᱪᱮᱫ ᱞᱮᱠᱟ ᱯᱷᱩᱞᱟᱹᱣ ᱟᱠᱟᱱᱟ᱾ ᱱᱟᱥᱮᱱᱟᱜ ᱪᱚᱯᱚᱫ ᱧᱚᱜ ᱠᱟᱱᱟ᱾ ᱪᱤᱞᱤ ᱞᱮᱠᱟ ᱯᱟᱜᱽᱞᱟ ᱞᱮᱠᱟ ᱛᱟᱵᱚᱱ ᱧᱮᱞᱚᱜ ᱠᱟᱱᱟ᱾ ᱥᱮᱴᱮᱨ ᱦᱩᱭᱱᱟ ᱛᱟᱵᱚᱱ, ᱚᱱᱟᱛᱮ ᱢᱮᱱᱟᱠᱚ ᱵᱟᱠᱚ ᱥᱟᱯᱷᱟᱭᱟ ᱩᱵ ᱠᱚ᱾ ᱚᱱᱟᱛᱮ ᱥᱤᱫᱷᱟᱹ ᱵᱷᱟᱸᱰᱟᱱ ᱨᱮ ᱩᱛᱟᱹᱨ᱾ ᱨᱩᱢ ᱰᱟᱠᱟ ᱨᱮ ᱦᱟᱲᱟᱢᱵᱟ ᱠᱷᱚᱡ ᱟᱠᱟᱫᱮᱭᱟ, ᱱᱩᱭ ᱜᱮ ᱤᱫᱤ ᱦᱚᱴᱚ ᱠᱟᱭᱟ᱾ ᱱᱟᱹᱭᱛᱮ ᱛᱟᱵᱚᱱ ᱱᱟᱜ, ᱚᱱᱟᱛᱮ ᱱᱚᱝᱠᱟ ᱡᱷᱟᱹᱯᱲᱟᱹ ᱜᱮ ᱢᱤᱱᱟᱹᱧᱟ᱾ ᱟᱨ ᱵᱚ ᱪᱤᱠᱟᱹᱭᱟ ᱟᱨ ᱠᱤᱪᱷᱩ ᱫᱤᱱ? ᱦᱳᱭ᱾ ᱛᱚ ᱛᱮᱦᱮᱧᱟᱜ ᱵᱷᱤᱰᱤᱭᱳ ᱨᱮ ᱱᱟᱦᱟᱜ ᱛᱟᱵᱚ ᱠᱚᱱᱴᱤᱱᱤᱭᱩ ᱛᱟᱦᱮᱱ ᱯᱮ, ᱪᱮᱫ ᱠᱚ ᱪᱤᱠᱟ ᱦᱩᱭᱩᱜ ᱠᱟᱱᱟ, ᱚᱠᱟ ᱥᱮᱫ ᱞᱮ ᱪᱟᱞᱟᱜ ᱠᱟᱱᱟ᱾ ᱡᱚᱦᱟᱨ ᱢᱮᱥᱮ ᱵᱟ᱾ ᱡᱚᱦᱟᱨ ᱜᱮ ᱥᱟᱱᱟᱢ ᱠᱚ, ᱡᱚᱦᱟᱨ ᱜᱮ᱾ ᱡᱚᱦᱟᱨ ᱜᱮ ᱥᱟᱱᱟᱢ ᱠᱚ᱾ ᱴᱷᱤᱠ ᱜᱮᱭᱟ ᱛᱟᱵᱚᱱ, ᱪᱚᱞᱚ ᱵᱚᱱ ᱚᱠᱟ ᱥᱮᱫ ᱫᱚ? ᱦᱟᱴ ᱥᱮᱫ ᱪᱮ ᱚᱲᱟᱜ ᱥᱮᱫ? ᱫᱟᱠᱟ ᱵᱟᱢ ᱡᱚᱢᱟ? ᱦᱳᱭ, ᱫᱟᱠᱟ ᱵᱚ ᱡᱚᱢ ᱞᱟᱹᱜᱤᱫ᱾ ᱪᱮᱫ ᱠᱚ ᱦᱩᱭ ᱠᱟᱱᱟ ᱫᱚᱞᱚ? ᱱᱤᱛᱚᱝ ᱫᱚ ᱱᱟᱦᱟᱜ ᱫᱟᱠᱟ ᱞᱮ ᱡᱚᱢ ᱞᱟᱹᱜᱤᱫ, ᱱᱚᱜᱼᱚᱭ ᱢᱟᱹᱰᱤ ᱫᱟᱠᱟ ᱟᱨ ᱵᱷᱩᱸᱰᱤ, ᱱᱚᱜᱼᱚᱭ ᱢᱩᱱᱜᱟᱹ ᱟᱲᱟᱜ ᱠᱚ, ᱱᱚᱜᱼᱚᱭ ᱡᱤᱞ᱾ ᱥᱟᱨᱮᱡ ᱡᱤᱞ᱾ ᱥᱟᱨᱮᱡ ᱡᱤᱞ ᱦᱚᱞᱟᱭ ᱡᱚᱢ ᱥᱟᱨᱮᱡ ᱟᱠᱟᱜᱼᱟ᱾ ᱮᱠᱮᱱ ᱚᱛ ᱨᱮᱢ ᱫᱩᱲᱩᱵ ᱠᱟᱱ ᱫᱚ᱾ ᱫᱷᱟᱹᱨᱛᱤ ᱠᱷᱚᱱ ᱦᱮᱢᱟᱞ ᱜᱮ ᱵᱩᱡᱷᱟᱹᱜᱼᱟ᱾ ᱪᱮ ᱞᱩᱜᱩᱵ᱾ ᱢᱤᱫᱴᱟᱝ ᱵᱷᱮᱜᱟᱨ ᱤᱭᱟᱹ ᱵᱩᱡᱷᱟᱹᱜᱼᱟ ᱵᱟᱹᱫᱽ ᱨᱮ ᱫᱩᱲᱩᱵ᱾ ᱟᱨ ᱰᱟᱭᱱᱤᱝ ᱠᱚᱨᱮ, ᱟᱫᱷᱟ ᱫᱚ ᱰᱟᱭᱱᱤᱝ ᱠᱚᱨᱮ ᱵᱚ ᱡᱚᱢᱟ, ᱟᱫᱷᱟ ᱠᱚᱫᱚ ᱚᱛ ᱠᱚᱨᱮ ᱵᱚ ᱡᱚᱢᱟ᱾ ᱟᱫᱚ ᱡᱟᱹᱥᱛᱤ ᱥᱩᱠ ᱫᱚ ᱛᱟᱵᱚ ᱚᱛ ᱨᱮᱜᱮ, ᱚᱛ ᱨᱮ ᱫᱩᱲᱩᱵ ᱠᱟᱛᱮ ᱡᱚᱢ ᱨᱮ ᱡᱟᱦᱟᱸ ᱛᱤᱱᱟᱹᱜ ᱢᱚᱡᱟ ᱢᱮᱱᱟᱜᱼᱟ, ᱰᱟᱭᱱᱤᱝ ᱠᱚᱨᱮ ᱫᱩᱲᱩᱵ ᱨᱮᱫᱚ ᱩᱱᱟᱹᱜ ᱢᱚᱡᱟ ᱵᱟᱹᱱᱩᱜᱼᱟ᱾ ᱟᱫᱚ ᱟᱫᱷᱟ ᱠᱚ ᱛᱟᱵᱚ ᱥᱚᱠᱛᱚ ᱵᱚ ᱢᱚᱴᱟ ᱤᱫᱤ ᱛᱮ ᱚᱛ ᱠᱚᱨᱮ ᱵᱟᱵᱚ ᱫᱩᱲᱩᱵ ᱫᱟᱲᱮᱭᱟᱜᱼᱟ, ᱦᱮᱸ ᱪᱮ? ᱚᱱᱟᱛᱮ ᱛᱮᱜᱮ ᱵᱟᱹᱫᱽ ᱨᱮ ᱤᱫᱤ ᱫᱟᱠᱟ ᱢᱟ ᱥᱤᱯᱤ ᱚᱛ ᱨᱮ ᱚᱸᱰᱮ ᱫᱩᱲᱩᱵ ᱠᱟᱛᱮᱢ ᱡᱚᱢᱟ, ᱵᱩᱡᱷᱟᱹᱣ? ᱦᱳᱭ᱾ ᱛᱟᱦᱞᱮ ᱫᱚ ᱛᱟᱵᱚ ᱰᱟᱭᱱᱤᱝ ᱠᱚᱫᱚ ᱢᱮᱱᱟᱜ ᱜᱮᱭᱟ, ᱟᱫᱚ ᱚᱠᱚᱭ ᱦᱚᱸ ᱰᱟᱭᱱᱤᱝ ᱠᱚᱨᱮ ᱫᱚ ᱵᱟᱞᱮ ᱡᱚᱢᱟ, ᱡᱚᱛᱚ ᱚᱛ ᱠᱚᱨᱮ ᱜᱮ, ᱫᱷᱟᱹᱨᱛᱤ ᱟᱭᱳ ᱠᱚᱞᱮ ᱨᱮᱜᱮ᱾ ᱪᱮᱫ? ᱱᱤᱛᱚᱝ ᱫᱚ ᱛᱟᱵᱚ ᱱᱟᱦᱟᱜ ᱥᱟᱯᱲᱟᱣ ᱠᱟᱱᱟᱞᱮ ᱵᱤᱥᱩᱭ ᱥᱮᱱ, ᱟᱨ ᱟᱞᱮ ᱥᱩᱢᱩᱝ ᱜᱮᱞᱮ ᱪᱟᱞᱟᱜ ᱠᱟᱱᱟ᱾ ᱟᱭᱳ ᱛᱟᱠᱚ ᱫᱚ ᱵᱟᱠᱚ ᱪᱟᱞᱟᱜ ᱠᱟᱱᱟ ᱱᱤᱭᱟᱹ ᱦᱟᱴ ᱫᱚ, ᱢᱮᱱᱮᱫᱼᱟ ᱠᱚ ᱵᱩᱫᱷᱵᱟᱨ ᱦᱟᱴ ᱨᱮᱱᱟᱜ ᱵᱚ ᱠᱤᱨᱤᱧᱟ ᱵᱤᱡᱮᱛᱟᱲᱟ ᱦᱟᱴ ᱨᱮ᱾ ᱟᱨ ᱠᱤᱪᱷᱤ ᱠᱟᱹᱢᱤ ᱢᱮᱱᱟᱜ ᱧᱚᱜᱼᱟ, ᱵᱟᱹᱵᱩ ᱢᱤᱫᱴᱟᱝ ᱠᱚᱵᱤᱨᱟᱡᱽ ᱴᱷᱮᱱ ᱞᱤᱧ ᱫᱮᱠᱷᱟᱣ ᱧᱚᱜᱮᱜᱼᱟ᱾ ᱟᱫᱚ ᱚᱱᱟ ᱵᱟᱠᱷᱨᱟ ᱜᱮ ᱟᱞᱮ ᱫᱚ ᱪᱟᱞᱟᱜ ᱠᱟᱱ ᱜᱮᱭᱟᱞᱮ᱾ ᱟᱨ ᱛᱮᱦᱮᱧ ᱡᱟᱦᱟᱸ ᱛᱤᱱᱟᱹᱜ ᱯᱞᱟᱱᱤᱝ ᱛᱟᱦᱮᱸ ᱠᱟᱱᱟ, ᱵᱚᱸᱜᱟ ᱵᱩᱨᱩ ᱯᱞᱟᱱᱤᱝ ᱠᱚᱦᱚᱸ ᱵᱟᱭ ᱦᱩᱭ ᱞᱮᱱᱟ, ᱟᱨ ᱦᱟᱴ ᱯᱞᱟᱱᱤᱝ ᱠᱚᱦᱚᱸ ᱱᱟᱦᱟᱜ ᱡᱚᱛᱚ ᱟᱹᱰᱤ, ᱢᱟᱱᱮ, ᱥᱟᱸᱜᱮ ᱫᱷᱟᱨᱟ ᱞᱮ ᱪᱟᱞᱟᱜᱼᱟ ᱢᱮᱱᱛᱮ, ᱚᱱᱟ ᱦᱚᱸ ᱵᱟᱭ ᱜᱟᱱ ᱞᱮᱱᱟ᱾ ᱵᱟᱵᱟ ᱦᱟᱜ ᱢᱤᱴᱤᱝ ᱢᱮᱱᱟᱜᱼᱟ, ᱮᱱᱠᱷᱟᱱ ᱫᱚ ᱢᱮᱨᱚᱢ ᱠᱚ ᱜᱩᱯᱤ ᱦᱚᱲ ᱵᱟᱹᱱᱩᱜ ᱠᱚᱣᱟ, ᱢᱮᱨᱚᱢ ᱜᱩᱯᱤ ᱦᱚᱲ ᱛᱟᱵᱚ ᱚᱱᱟᱛᱮ ᱞᱮ ᱠᱮᱱᱥᱮᱞ ᱠᱮᱜᱼᱟ᱾ ᱟᱨ ᱚᱱᱟᱛᱮ ᱟᱭᱳ ᱛᱟᱹᱠᱤᱱ ᱜᱮ ᱢᱮᱨᱚᱢ ᱜᱩᱯᱤ ᱠᱤᱱ ᱪᱟᱞᱟᱣᱮᱱᱟ, ᱵᱟᱵᱟ ᱢᱤᱴᱤᱝ ᱮ ᱪᱟᱞᱟᱣᱮᱱᱟ᱾ ᱚᱱᱟ ᱠᱷᱟᱹᱛᱤᱨ ᱮᱢᱟᱨᱡᱮᱱᱥᱤ ᱠᱟᱹᱢᱤ ᱢᱮᱱᱟᱜᱼᱟ, ᱚᱱᱟᱛᱮ ᱟᱞᱮ ᱫᱚ ᱪᱟᱞᱟᱜ ᱠᱟᱱᱟᱞᱮ, ᱟᱞᱮ ᱜᱮ ᱱᱟᱦᱟᱜ ᱞᱮ ᱪᱟᱞᱟᱜ ᱠᱟᱱᱟ ᱯᱮ ᱦᱚᱲ᱾ ᱟᱨ ᱡᱟᱦᱟᱸ ᱛᱤᱱᱟᱹᱜ ᱱᱟᱦᱟᱜ ᱥᱚᱢᱵᱷᱚᱵ ᱤᱱᱟᱹᱜ ᱱᱟᱦᱟᱜ ᱡᱟᱦᱟᱱᱟᱜ ᱠᱚ ᱡᱩᱫᱤ ᱠᱤᱨᱤᱧ ᱛᱚᱨᱟᱭ ᱠᱷᱟᱱ ᱱᱟᱦᱟᱜ ᱞᱮ, ᱛᱚ ᱴᱷᱤᱠ ᱜᱮᱭᱟ, ᱪᱚᱞᱚ ᱵᱚᱱ ᱪᱟᱞᱟᱣ ᱞᱮᱱ ᱜᱮ᱾ ᱦᱩᱲᱩ ᱛᱟᱥᱮ ᱦᱩᱭ ᱟᱠᱟᱱᱟ᱾ ᱟᱨ ᱱᱤᱭᱟᱹ ᱵᱟᱨᱥᱤᱧ ᱥᱤᱛᱩᱝ ᱮᱫ ᱛᱮ ᱦᱩᱲᱩ ᱦᱮᱰᱮᱡ ᱛᱤᱠᱤ ᱜᱚᱫ ᱦᱩᱭᱩᱜ ᱠᱟᱱᱟ ᱱᱟᱦᱟᱜ᱾ ᱟᱨ ᱵᱷᱟᱸᱰᱟᱱ ᱠᱚᱦᱚᱸ ᱥᱮᱴᱮᱨ ᱦᱩᱭᱩᱜ ᱠᱟᱱᱟ, ᱚᱱᱟᱛᱮ ᱪᱟᱣᱞᱮ ᱠᱚᱢᱟ ᱱᱤᱦᱟᱹᱛ ᱱᱟᱦᱟᱜ ᱟᱹᱰᱤ ᱜᱟᱱ ᱫᱚᱨᱠᱟᱨᱚᱜᱼᱟ, ᱚᱱᱟ ᱵᱟᱠᱷᱨᱟ ᱜᱮ᱾ ᱟᱨ ᱱᱩᱠᱤᱱ ᱪᱚᱯᱚᱞ ᱠᱤᱱ ᱵᱟᱪᱷᱟᱣ ᱠᱟᱱᱟ, ᱠᱚᱧ ᱠᱚᱧᱚᱜ ᱠᱟᱱᱟ ᱠᱤᱱ, ᱯᱩᱨᱟᱹ ᱥᱮᱢ ᱥᱮᱢ ᱫᱚᱛᱚ ᱠᱤᱱ ᱦᱚᱨᱚᱜ ᱟᱠᱟᱫᱼᱟ᱾ ᱟᱢ ᱫᱚ ᱵᱟ ᱰᱷᱮᱨ ᱛᱮᱫ ᱜᱮᱢ ᱦᱤᱨᱳ ᱜᱮᱫᱚ, ᱱᱮᱛᱟᱨ ᱠᱷᱚᱱᱮᱢ ᱦᱤᱨᱳᱜ ᱠᱟᱱ ᱫᱚ, ᱱᱚᱣᱟ ᱜᱮᱛᱚ ᱪᱮᱨᱦᱟ ᱧᱮᱞᱚᱜ ᱠᱟᱱᱟ᱾ ᱱᱚᱣᱟ ᱜᱮᱵᱤᱱ ᱟᱹᱜᱩ ᱟᱠᱟᱫ ᱫᱚ᱾ ᱟᱪᱪᱷᱟ, ᱠᱟᱹᱞᱩ ᱞᱟᱝ ᱠᱤᱨᱤᱧᱟ, ᱪᱚᱞᱚ, ᱠᱟᱹᱞᱩ ᱡᱩᱛᱟ ᱠᱤᱨᱤᱧ ᱟᱵᱚ ᱦᱟᱴ ᱨᱮ, ᱪᱚᱞᱚ᱾ ᱪᱚᱞᱚ, ᱪᱚᱞᱚ, ᱪᱚᱞᱚ᱾ ᱴᱩᱯᱤ ᱫᱚ ᱛᱟᱢ, ᱴᱩᱯᱤ ᱥᱤᱛᱩᱝᱟ ᱱᱟᱦᱟᱜ᱾ ᱴᱩᱯᱤ ᱚᱠᱟ ᱠᱮᱜᱼᱟᱢ? ᱦᱮᱸ ᱵᱟ? ᱠᱩᱨᱤ᱾ ᱦᱳᱭ, ᱫᱮᱞᱟ᱾ ᱢᱟ ᱜᱚ, ᱴᱩᱯᱤ ᱚᱰᱚᱠᱟᱭ ᱢᱮ, ᱚᱸᱰᱮ ᱢᱮᱱᱟᱜᱼᱟ᱾ ᱚᱸᱰᱮ ᱚᱲᱟᱜ ᱨᱮ ᱢᱮᱱᱟᱜᱼᱟ᱾ ᱵᱟᱭ ᱜᱟᱱᱚᱜᱼᱟ, ᱪᱤᱠᱟᱹᱭᱟᱢ? ᱜᱤᱫᱽᱨᱟᱹ ᱟᱠᱟᱫ ᱫᱮᱭᱟ ᱞᱟᱝ᱾ ᱟᱡ ᱡᱟᱦᱟᱱᱟᱜ ᱮ ᱢᱮᱱᱮᱜᱼᱟ, ᱚᱱᱟ ᱢᱟ᱾ ᱵᱟᱹᱪᱩᱜ ᱛᱮ? ᱵᱮᱰ ᱨᱮ ᱵᱟᱹᱪᱩᱜᱼᱟ? ᱚᱠᱟ ᱠᱮᱜᱼᱟᱢ ᱵᱟ? ᱴᱩᱯᱤ ᱩᱠᱩᱨᱤᱡ? ᱪᱟᱯᱟᱫ ᱠᱮᱜᱼᱟᱢ? ᱚᱠᱟ ᱥᱮᱫ? ᱦᱟᱱᱮ ᱚᱱᱟ ᱫᱚ ᱚᱠᱚᱭᱟᱜ ᱴᱩᱯᱤ ᱠᱟᱱᱟ? ᱩᱠᱩᱨᱤᱡ? ᱚᱱᱟ ᱫᱚ ᱠᱟᱸᱛ ᱨᱮ᱾ ᱱᱚᱣᱟ ᱫᱚ ᱵᱟᱵᱟᱣᱟᱜ ᱠᱟᱱᱟ ᱪᱮ? ᱱᱚᱣᱟ ᱫᱚ ᱵᱟᱵᱟᱣᱟᱜ ᱠᱟᱱᱟ᱾ ᱚᱠᱟᱨᱮ ᱪᱟᱯᱟᱫ ᱟᱠᱟᱫᱼᱟᱭ? ᱡᱟᱹᱞᱩᱣᱟᱹ ᱜᱮᱫᱚᱢ ᱵᱟᱦᱟ ᱛᱤᱥᱩᱛᱤ᱾ ᱱᱚᱣᱟ ᱠᱚᱨᱮ ᱪᱟᱯᱟᱫ ᱮᱢᱟᱱ ᱠᱟᱜᱼᱟ᱾ ᱵᱟᱹᱱᱩᱜᱼᱟ ᱱᱚᱰᱮ ᱢᱟ᱾ ᱩᱠᱩᱨᱤᱡ? ᱟᱹᱜᱩᱭ ᱢᱮ ᱛᱚᱵᱮ, ᱚᱠᱟᱨᱮᱢ ᱪᱟᱯᱟᱫ ᱟᱠᱟᱜᱼᱟ? ᱱᱚᱜᱼᱚᱭ ᱫᱚ ᱢᱮᱛᱟᱢᱟᱭ ᱟᱨᱦᱚᱸ᱾ ᱚ ᱦᱚ, ᱦᱳᱭ, ᱟᱹᱜᱩᱭ ᱢᱮ, ᱟᱹᱜᱩᱭ ᱢᱮ᱾ ᱪᱚᱞ, ᱪᱚᱞ, ᱜᱩᱡᱩᱜ ᱟᱯᱮ, ᱪᱮᱫ ᱞᱮᱠᱟ ᱯᱮ ᱵᱩᱡᱷᱟᱹᱣᱮᱫᱼᱟ? ᱦᱮᱸ? ᱪᱚᱞ᱾ ᱦᱮᱸ? ᱠᱮᱜᱼᱟᱢ ᱛᱚ? ᱦᱳᱭ, ᱫᱮᱞᱟ, ᱪᱚᱞᱚ, ᱪᱚᱞᱚ, ᱪᱚᱞᱚ᱾ ᱦᱟᱱᱮ ᱦᱮᱸᱫᱮ ᱨᱤᱢᱤᱞ ᱥᱮᱴᱮᱨᱚᱜ ᱠᱟᱱᱟ᱾ ᱡᱟᱹᱲᱤ ᱮᱢᱟᱱᱟ ᱵᱚᱱᱟᱭ᱾ ᱠᱟᱨ ᱜᱟᱹᱰᱤ ᱦᱚᱸ ᱛᱟᱵᱚ ᱨᱟᱹᱯᱩᱫ ᱟᱠᱟᱱᱟ᱾ ᱟᱹᱣᱨᱤ ᱞᱮ ᱡᱩᱛᱨᱟᱹᱣ ᱦᱚᱪᱚᱭᱟ᱾ ᱵᱟᱭᱤᱠ ᱛᱮᱜᱮ ᱞᱮ ᱪᱟᱞᱟᱜᱼᱟ, ᱵᱟᱪᱮ ᱵᱟᱝ? ᱫᱮᱞᱟ᱾ ᱨᱤᱢᱤᱞ ᱜᱚᱫᱮᱜᱼᱟᱭ ᱛᱟᱵᱚ᱾ ᱟᱨᱦᱚᱸ 23 ᱛᱟᱹᱨᱤᱠᱷ ᱠᱷᱚᱱ ᱦᱟᱸᱜ ᱫᱟᱜ ᱢᱮᱱᱟᱜᱼᱟ, 22, 23᱾ ᱩᱱᱤ ᱫᱚ ᱱᱚᱛᱮ ᱨᱮᱜᱮ ᱴᱟᱱᱤᱥ ᱴᱷᱤᱠ ᱠᱟᱜ ᱠᱟᱱᱟ ᱫᱟᱜ ᱠᱚ᱾ ᱪᱚᱞᱚ᱾ ᱪᱚᱞᱚ᱾ ᱟᱢ ᱫᱚ ᱫᱟᱜ ᱧᱩ ᱧᱩ ᱛᱮ᱾ ᱟᱨ ᱱᱚᱣᱟ ᱠᱚᱫᱚ ᱛᱟᱵᱚ ᱯᱚᱛᱟᱣ ᱦᱩᱭᱮᱱᱟ᱾ ᱯᱚᱛᱟᱣ ᱵᱟᱲᱟ ᱦᱩᱭ ᱟᱠᱟᱜᱼᱟ ᱠᱚ᱾ ᱵᱤᱱᱴᱷᱤ᱾ ᱴᱟᱠᱟ ᱠᱚᱫᱚ ᱵᱟᱹᱪᱩᱜᱼᱟ, ᱮᱠᱮᱱ ᱵᱤᱱᱴᱷᱤ᱾ ᱟᱨ ᱥᱮᱱ ᱩᱛᱟᱹᱨ ᱞᱮᱱ ᱜᱮᱞᱮ ᱛᱟᱵᱚ᱾ ᱮᱱᱟᱝ ᱠᱷᱚᱱ ᱞᱮ ᱪᱟᱞᱟᱜ ᱠᱟᱱᱟ, ᱚᱰᱚᱠ ᱜᱮ ᱵᱟᱞᱮ ᱫᱟᱲᱮᱭᱟᱜ ᱠᱟᱱᱟ᱾ ᱥᱤᱛᱩᱝ ᱠᱟᱱᱟ ᱛᱟᱵᱚ ᱯᱩᱨᱟᱹ, ᱢᱟ ᱵᱟᱹᱫᱤ ᱞᱮᱠᱟ ᱮᱥᱮᱫ ᱦᱩᱭ ᱟᱠᱟᱱᱟ᱾ ᱜᱟᱹᱰᱤ ᱛᱟᱞᱮ ᱱᱟᱥᱮᱱᱟᱜ ᱠᱷᱟᱨᱟᱯ ᱧᱚᱜ ᱮᱱᱟ, ᱡᱩᱛᱨᱟᱹᱣ ᱧᱚᱜ ᱛᱚᱨᱟᱭᱮᱫᱼᱟ ᱞᱮ᱾ ᱯᱟᱴᱯᱩᱨ ᱨᱮ ᱢᱮᱱᱟᱜ ᱞᱮᱭᱟ ᱱᱤᱛᱚᱝ ᱫᱚ᱾ ᱱᱚᱜᱼᱚᱭ ᱱᱚᱣᱟ ᱠᱨᱤᱭᱮᱥᱚᱱ ᱫᱚᱠᱟᱱ ᱨᱮ, ᱯᱟᱛᱨᱚ ᱠᱨᱤᱭᱮᱥᱚᱱ ᱚᱯᱷᱤᱥᱤᱭᱟᱞ᱾ ᱡᱟᱦᱟᱸ ᱨᱮ ᱯᱟᱧᱪᱟᱨᱚᱜ ᱠᱷᱟᱱ ᱱᱩᱭ ᱡᱳᱜᱟᱡᱳᱜᱽ ᱟᱯᱮ᱾ ᱱᱚᱣᱟ ᱵᱤᱡᱮᱛᱟ᱾ ᱦᱩᱭ ᱠᱮᱜᱼᱟᱭ ᱛᱟᱦᱞᱮ, ᱱᱤᱛᱚᱜ ᱫᱚ ᱥᱤᱫᱷᱟᱹ ᱞᱮ ᱩᱴᱷᱟᱹᱜᱼᱟ᱾ ᱱᱚᱛᱮ ᱵᱤᱥᱩᱭ ᱞᱟᱭᱤᱱ, ᱱᱚᱛᱮ ᱪᱟᱞᱟᱣᱮᱱᱟ ᱨᱟᱭᱨᱚᱝᱯᱩᱨ ᱞᱟᱭᱤᱱ᱾ ᱟᱨ ᱱᱚᱛᱮ ᱫᱚ ᱟᱞᱮ ᱥᱮᱫ, ᱱᱚᱜᱼᱚᱭ ᱱᱚᱣᱟ ᱫᱚ ᱟᱞᱮᱭᱟᱜ ᱪᱷᱚᱠᱚ ᱠᱟᱱᱟ᱾ ᱦᱮᱡ ᱞᱮᱱᱟᱞᱮ ᱛᱟᱵᱚ ᱵᱤᱥᱚᱭ, ᱱᱚᱜᱼᱚᱭ ᱱᱚᱰᱮ ᱠᱩᱵᱨᱟᱹᱡ ᱚᱲᱟᱜ ᱱᱟᱦᱟᱜ, ᱱᱚᱰᱮᱱᱟᱜ ᱠᱟᱹᱢᱤ ᱠᱚᱫᱚ ᱪᱷᱤᱸᱰᱟᱹᱣ ᱵᱟᱲᱟᱭᱮᱱᱟ᱾ ᱱᱤᱛᱚᱜ ᱫᱚ ᱦᱟᱴ ᱥᱮᱫ ᱪᱟᱞᱟᱣ ᱦᱩᱭᱩᱜᱼᱟ, ᱥᱤᱢ ᱠᱚ ᱞᱟᱹᱠᱛᱤᱜ ᱠᱟᱱᱟ ᱠᱚ ᱛᱟᱵᱚ, ᱯᱮᱭᱟ ᱠᱚᱠᱚ ᱵᱚ ᱠᱤᱨᱤᱧ ᱧᱚᱜ ᱠᱚᱣᱟ ᱵᱚᱸᱜᱟ᱾ ᱦᱟᱴ ᱥᱮᱫ ᱠᱷᱚᱱ ᱫᱚ ᱨᱩᱣᱟᱹᱲ ᱮᱱᱟᱞᱮ ᱛᱟᱵᱚ, ᱦᱟᱴ ᱠᱚᱨᱮ ᱵᱷᱤᱰᱤᱭᱳ ᱠᱚ ᱵᱟᱹᱧ ᱵᱮᱱᱟᱣ ᱵᱟᱲᱟ ᱞᱮᱫᱼᱟ᱾ ᱟᱨ ᱥᱤᱢ ᱦᱟᱴ ᱨᱮᱢᱟ ᱛᱮᱦᱮᱧ ᱢᱟ ᱯᱩᱨᱟᱹ ᱵᱷᱤᱲ ᱟᱠᱟᱱᱟ ᱠᱚ, ᱟᱨ ᱮᱴᱟᱜ ᱦᱟᱴ ᱥᱮᱱ ᱫᱚ ᱵᱟᱞᱮ ᱵᱚᱞᱚ ᱞᱮᱱᱟ᱾ ᱟᱨ ᱥᱤᱢ ᱜᱮᱞᱮ ᱟᱹᱜᱩ ᱠᱮᱫ ᱠᱤᱱᱟ, ᱯᱮᱭᱟ ᱞᱮ ᱟᱹᱜᱩ ᱠᱮᱫ ᱠᱚᱣᱟ ᱛᱟᱵᱚ, ᱯᱩᱨᱟᱹ ᱠᱚ ᱫᱟᱢ ᱟᱠᱟᱱᱟ᱾ ᱟᱨ ᱚᱲᱟᱜ ᱨᱮᱱ ᱢᱟ ᱡᱚᱛᱚ ᱨᱳᱜᱟ ᱛᱮᱠᱚ ᱜᱚᱡ ᱪᱟᱵᱟᱭᱮᱱᱟ, ᱟᱫᱚ ᱠᱤᱨᱤᱧ ᱟᱛᱮᱱ ᱜᱮ ᱵᱚᱸᱜᱟ ᱵᱟᱲᱟ ᱦᱩᱭᱩᱜᱼᱟ᱾ ᱛᱟᱵᱚ ᱯᱮᱭᱟ ᱨᱮ 1000 ᱴᱟᱠᱟ ᱠᱚ᱾ ᱦᱮᱸᱫᱮᱭᱤᱡ ᱠᱟᱞᱚᱴ, ᱱᱩᱭ ᱫᱚ ᱦᱮᱲᱟᱜᱤᱡ, ᱦᱟᱹᱱᱤ ᱟᱨᱟᱜ ᱥᱮᱸᱰᱮ᱾ ᱯᱮᱭᱟ ᱨᱮ 1000 ᱴᱟᱠᱟ᱾ ᱵᱟᱱᱟ ᱦᱟᱴᱟᱜ, ᱵᱟᱱᱟ ᱦᱟᱴᱟᱜ ᱛᱟᱵᱚ ᱛᱤᱱᱟᱹᱜ ᱢᱟᱨᱟᱝ ᱢᱟᱨᱟᱝ ᱡᱚᱭᱮᱱᱟ ᱦᱟᱱᱮ᱾ ᱥᱚᱠᱛᱚ ᱢᱟᱨᱟᱝ ᱢᱟᱨᱟᱝ᱾ ᱟᱨ ᱱᱚᱰᱮ ᱵᱟᱹᱵᱩ ᱟᱡ ᱠᱟᱠᱟ ᱩᱛᱩᱭ ᱪᱚᱸᱫᱟ ᱟᱠᱟᱫᱼᱟ᱾ ᱟᱞᱮ ᱫᱚ ᱠᱚᱲᱟ ᱦᱚᱸᱠᱚ ᱩᱛᱩᱭᱟ, ᱡᱟᱦᱟᱸᱭ ᱡᱚᱢ ᱥᱟᱱᱟᱭᱟ ᱩᱱᱤ ᱩᱛᱩ ᱡᱚᱝᱟᱜᱼᱟ᱾ ᱪᱮᱫ ᱞᱮᱠᱟ ᱥᱤᱥᱴᱮᱢ ᱪᱚ ᱱᱟᱜ ᱩᱛᱩᱭᱮᱫ᱾ ᱵᱷᱚᱫᱨᱚ, ᱵᱷᱚᱫᱨᱚ ᱥᱤᱥᱴᱮᱢ᱾ ᱪᱷᱤ᱾ ᱟᱹᱨᱩᱵ ᱟᱠᱟᱫ ᱟᱹᱞᱩ ᱫᱚ? ᱢᱟᱲᱟᱝ ᱟᱹᱨᱩᱵ, ᱛᱟᱨᱯᱚᱨᱮ ᱜᱮᱫ᱾ ᱟᱨ ᱢᱤᱫ ᱫᱤᱱ ᱫᱚ ᱱᱟᱦᱟᱜ ᱵᱟᱹᱦᱩ ᱠᱚᱭ ᱟᱨᱟᱢ ᱠᱚᱣᱟ᱾ ᱟᱹᱰᱤ ᱡᱳᱨ ᱱᱟᱦᱟᱜ ᱚᱥᱩᱵᱤᱫᱷᱟ᱾ ᱵᱟᱹᱦᱩ ᱠᱚᱫᱚ ᱮᱠᱞᱟ ᱞᱟᱹᱜᱤᱫ ᱜᱮᱢ ᱩᱛᱩ ᱡᱚᱝ ᱠᱟᱱᱟ ᱵᱟ? ᱟᱨ ᱛᱤᱱᱟᱹᱜ ᱦᱚᱲ ᱵᱟᱠᱷᱟᱱ? ᱛᱤᱱᱟᱹᱜ ᱦᱚᱲ ᱵᱟᱠᱷᱨᱟ? ᱤᱧ ᱦᱚᱸ ᱢᱮᱛᱟᱭ ᱢᱮ ᱵᱟ᱾ ᱡᱚᱢᱟᱞᱟᱝ᱾ ᱮ ᱵᱟ, ᱢᱮᱛᱟᱭ ᱢᱮ, ᱮ ᱵᱟ᱾ ᱤᱧ ᱦᱚᱸ᱾ ᱦᱮᱸ, ᱛᱟᱵᱚᱱ ᱟᱹᱭᱩᱵ ᱜᱚᱫᱚᱜ ᱞᱟᱹᱜᱤᱫ ᱱᱟᱜ᱾ ᱛᱚ, ᱡᱮ ᱡᱟᱦᱟᱨ ᱠᱟᱹᱢᱤ ᱨᱮᱞᱮ ᱪᱷᱩᱴᱟᱹᱣ ᱠᱟᱱᱟ, ᱦᱟᱱᱛᱮ ᱵᱟᱹᱵᱩ ᱟᱡ ᱮ ᱡᱚᱜᱮᱜᱼᱟ, ᱟᱨ ᱤᱧ ᱫᱚ ᱱᱟᱜ ᱤᱧ ᱦᱩᱲᱩᱝ ᱞᱟᱹᱜᱤᱫ ᱛᱟᱵᱚᱱ᱾ ᱪᱟᱣᱞᱮ ᱠᱚ ᱪᱟᱵᱟ ᱟᱠᱟᱱᱟ ᱛᱟᱞᱮ, ᱚᱱᱟ ᱠᱟᱵᱟ ᱠᱚ, ᱚᱱᱟ ᱞᱟᱸᱜᱟ ᱫᱷᱟᱨᱟ ᱜᱤᱧ ᱨᱚᱲ ᱠᱟᱱᱟ᱾ ᱟᱨ ᱞᱩᱵᱩᱭ ᱡᱚᱱᱚᱜ ᱪᱮ ᱤᱭᱟᱹ ᱪᱤᱨᱩ ᱡᱚᱱᱚᱜ, ᱪᱮᱫ ᱡᱚᱱᱚᱜ ᱠᱚ ᱢᱮᱛᱟᱜᱼᱟ? ᱠᱤᱛᱟᱹ ᱡᱚᱱᱚᱜ ᱛᱮ ᱛᱟᱵᱚᱱᱮ ᱡᱚᱜᱮᱜᱼᱟ ᱯᱩᱨᱟᱹ ᱞᱩᱵᱩᱭ ᱞᱩᱵᱩᱭ᱾ ᱟᱹᱰᱤ ᱤᱭᱟᱹ ᱜᱮᱢ ᱧᱮᱞᱚᱜᱼᱟ, ᱯᱩᱸᱰ ᱜᱮ, ᱯᱷᱚᱨᱮᱱᱟᱨ ᱞᱮᱠᱟ᱾ ᱢᱟᱨᱟᱝ ᱯᱮ ᱨᱟᱪᱟ ᱟᱠᱟᱜᱼᱟ᱾ ᱟᱫᱚ ᱯᱷᱩᱴᱵᱚᱞ ᱮᱱᱮᱡ ᱠᱚ ᱜᱟᱱᱚᱜᱼᱟ, ᱜᱤᱫᱽᱨᱟᱹ ᱠᱚ ᱜᱚᱰᱟ ᱵᱟᱭ ᱪᱟᱞᱟᱜ ᱦᱩᱭᱩᱜᱼᱟ᱾ ᱟᱫᱚ ᱯᱷᱨᱤ ᱥᱟᱭᱤᱰ᱾ ᱴᱷᱤᱠ ᱜᱮᱭᱟ, ᱛᱟᱵᱚᱱ ᱠᱟᱹᱢᱤ ᱵᱟᱲᱟ ᱞᱮᱜᱮ ᱵᱚᱱ᱾ ᱚᱱᱛᱮ ᱨᱮ ᱜᱩᱞᱤ ᱟᱨ ᱱᱚᱛᱮ ᱨᱮ ᱜᱩᱞᱤ, ᱯᱷᱳᱨ ᱥᱟᱭᱤᱰ᱾ ᱟᱨ ᱵᱟᱨ ᱦᱚᱲ ᱫᱚᱠᱤᱱ ᱨᱮᱯᱮᱡᱼᱟ, ᱵᱟᱨ ᱦᱚᱲ ᱫᱚ ᱜᱩᱞᱤ᱾ ᱦᱟᱱᱮ ᱛᱟᱦᱞᱮ ᱥᱩᱱᱩᱢᱮ ᱟᱹᱜᱩ ᱠᱮᱜᱼᱟ ᱦᱚᱞᱚᱨ ᱵᱟᱠᱷᱨᱟ᱾ ᱟᱨ ᱱᱩᱠᱩᱢ ᱞᱟᱹᱭᱟᱫ ᱠᱚᱣᱟ ᱪᱮᱫ ᱞᱮᱠᱟ ᱨᱮᱴ ᱛᱮᱦᱮᱧ? ᱟᱨ ᱱᱩᱜᱼᱩᱭ ᱱᱩᱭ ᱛᱟᱵᱚᱱ ᱨᱳᱜᱟ ᱥᱟᱨᱮᱡ ᱠᱟᱱᱟᱭ, ᱢᱟᱱᱮ ᱵᱚᱦᱚᱜ ᱛᱤᱱ ᱡᱚᱦᱚᱜ ᱵᱟᱭ ᱠᱟᱹᱢᱤᱭᱟ, ᱠᱷᱟᱹᱞᱤ ᱦᱮᱞᱤᱠᱚᱯᱴᱟᱨ ᱞᱮᱠᱟ ᱟᱹᱪᱩᱨᱟ ᱵᱷᱟᱭ ᱵᱷᱟᱭ, ᱩᱱᱤ ᱪᱚᱴ ᱥᱮᱫ ᱜᱮ ᱠᱚᱭᱚᱜᱮᱜᱼᱟ᱾ ᱴᱷᱤᱠ ᱜᱮᱭᱟ, ᱠᱟᱹᱢᱤ ᱵᱟᱲᱟ ᱞᱮᱜᱮ ᱵᱚᱱ᱾ ᱟᱨ ᱱᱤᱛᱚᱜ ᱛᱟᱵᱚᱱ ᱟᱹᱭᱩᱵ ᱮᱱᱟ, ᱯᱩᱨᱟᱹ ᱱᱚᱜᱼᱚᱭ ᱞᱟᱭᱤᱴ ᱠᱚᱞᱮ ᱞᱟᱜᱟᱣ ᱠᱟᱜᱼᱟ, ᱦᱟᱞᱳᱡᱮᱱ ᱠᱚ, ᱟᱨ ᱯᱩᱨᱟᱹ ᱠᱚ ᱪᱷᱩᱴᱟᱹᱣ ᱠᱟᱱᱟ ᱡᱚᱛᱚ ᱛᱟᱞᱮ ᱱᱟᱜ ᱯᱟᱛᱲᱟ ᱯᱟᱹᱴᱤ ᱥᱟᱸᱜᱮ ᱫᱷᱟᱨᱟ ᱠᱟᱛᱮ ᱛᱮᱦᱮᱧ ᱫᱚ᱾ ᱱᱚᱛᱮ ᱨᱮ ᱦᱚᱯᱚᱱ ᱟᱭᱳ ᱟᱨ ᱵᱟᱹᱵᱩ ᱟᱡ ᱟᱭᱳ, ᱟᱨ ᱱᱚᱛᱮ ᱨᱮ ᱦᱚᱯᱚᱱ ᱟᱭᱳ ᱟᱨ ᱟᱭᱳ᱾ ᱠᱚᱢᱯᱤᱴᱤᱥᱚᱱ ᱪᱮ ᱪᱮᱫ ᱯᱮ ᱪᱟᱹᱞᱩ ᱟᱠᱟᱜᱼᱟ? ᱠᱚᱢᱯᱤᱴᱤᱥᱚᱱ? ᱵᱟᱝᱟ, ᱦᱟᱲᱟᱢ ᱵᱟ ᱯᱤᱴᱤᱥᱚᱱ᱾ ᱦᱟᱲᱟᱢ ᱵᱟ ᱯᱤᱴᱤᱥᱚᱱ᱾ ᱚᱠᱟ ᱞᱮᱠᱟᱢ ᱯᱟᱛᱲᱟᱭᱮᱫᱼᱟ ᱥᱮ? ᱯᱟᱛᱲᱟᱭᱮᱫ ᱚᱱᱠᱟ᱾ ᱡᱟᱦᱟᱸ ᱞᱮᱠᱟᱧ ᱵᱟᱲᱟᱭᱟ ᱵᱟᱝ? ᱫᱮᱠᱷᱟᱣ ᱧᱚᱜ᱾ ᱱᱩᱭᱟᱜ ᱛᱟᱵᱚᱱ ᱯᱟᱛᱲᱟ ᱠᱟᱹᱡ ᱧᱮᱞ ᱧᱚᱜ ᱯᱮ᱾ ᱫᱮᱠᱷᱟᱣ ᱧᱚᱜ ᱢᱮ ᱱᱚᱜᱼᱚᱭ᱾ ᱱᱚᱜᱼᱚᱭ ᱱᱟᱦᱟᱜ ᱵᱟᱹᱦᱩᱣᱟᱜ ᱠᱟᱱᱟ ᱱᱚᱣᱟ ᱫᱚ ᱱᱟᱦᱟᱜ᱾ ᱜᱤᱫᱽᱨᱟᱹ ᱠᱚ ᱡᱚᱢ ᱠᱚ᱾ ᱚᱱᱟ ᱫᱷᱟᱨᱮ ᱫᱷᱟᱨᱮ ᱛᱮ ᱢᱟᱲᱟᱝ ᱯᱟᱹᱴᱤ ᱟᱹᱪᱩᱨ ᱠᱮᱜᱼᱟ, ᱛᱟᱨᱯᱚᱨᱮ ᱛᱟᱞᱟ ᱨᱮ ᱛᱟᱵᱚᱱ ᱢᱤᱫᱴᱟᱝ ᱞᱟᱜᱟᱣ ᱠᱮᱜᱼᱟ᱾ ᱛᱤᱱᱟᱹᱜ ᱯᱤᱥ ᱠᱟᱛᱮᱢ ᱦᱩᱭ ᱠᱮᱜᱼᱟ? ᱮᱱᱠᱷᱟᱱ ᱟᱢ ᱟᱹᱰᱤ ᱰᱷᱮᱨᱮᱢ ᱯᱟᱛᱲᱟ ᱫᱟᱲᱮᱭᱟᱜᱼᱟ᱾ 1, 2, 3, 4, 5, 6, 7᱾ ᱥᱟᱛᱴᱤ ᱥᱟᱠᱟᱢ ᱛᱮ ᱢᱤᱫᱴᱟᱝ ᱯᱟᱛᱲᱟ᱾ ᱚᱠᱟ ᱞᱮᱠᱟᱢ ᱯᱟᱛᱲᱟᱭᱮᱜᱼᱟ? ᱱᱩᱭ ᱵᱷᱤᱴᱩᱣᱟᱜ ᱢᱟᱢ ᱪᱮᱛᱟᱱ ᱠᱮᱫ ᱠᱚᱫᱚ ᱡᱚᱛᱚ᱾ ᱱᱚᱣᱟ ᱫᱚ ᱱᱟᱦᱟᱜ ᱡᱤᱞ ᱠᱚᱫᱚ᱾ ᱩᱱᱟᱹᱜ ᱰᱷᱮᱨ ᱯᱟᱛᱲᱟ ᱨᱮᱱᱟᱜ ᱱᱩᱭ ᱱᱟᱦᱟᱜ ᱠᱚ ᱵᱟᱪᱷᱟᱣ ᱧᱟᱢᱮᱭᱟ ᱛᱟᱢ ᱱᱟᱦᱟᱜ᱾ ᱦᱮᱸ? ᱵᱷᱮᱜᱟᱨ ᱛᱮ ᱫᱚᱦᱚ ᱠᱟᱜᱼᱟ᱾ ᱡᱚᱛᱚ ᱦᱚᱲᱟᱜ ᱯᱟᱛᱲᱟ ᱫᱮᱠᱷᱟᱣ ᱢᱮ᱾ ᱱᱚᱛᱮ ᱮᱠᱥᱯᱤᱨᱤᱭᱮᱱᱥ ᱵᱟᱞᱟ ᱢᱮᱱᱟᱜ ᱠᱚᱣᱟ ᱱᱚᱛᱮ᱾ ᱟᱞᱮ ᱫᱚ ᱩᱱᱠᱩᱣᱟᱜ ᱫᱚ ᱫᱮᱠᱷᱟᱣ ᱢᱮ᱾ ᱠᱚᱢ ᱥᱚᱢ ᱫᱷᱟᱨᱟ᱾ ᱴᱷᱤᱠ ᱜᱮᱭᱟ, ᱱᱚᱛᱮᱱᱟᱜ ᱫᱚ᱾ ᱱᱚᱜᱼᱚ ᱱᱚᱛᱮ ᱥᱮᱫ ᱜᱮ ᱠᱷᱟᱹᱞᱤ ᱵᱷᱩᱞ ᱧᱚᱜᱚᱜ ᱠᱟᱱᱟ ᱱᱟᱣᱟ ᱵᱟᱞᱟ᱾ ᱠᱚᱣᱟ, ᱟᱫᱚᱢ ᱪᱮᱛᱟᱱ ᱟᱠᱟᱫ ᱫᱚ᱾ ᱚᱱᱮ ᱚᱸᱰᱮ ᱠᱷᱚᱱ ᱜᱮ ᱥᱚᱡᱷᱮ ᱤᱫᱤ ᱢᱮ᱾ ᱱᱟᱛᱮ ᱠᱷᱚᱱ, ᱦᱟᱸᱰᱮ ᱠᱷᱚᱱ, ᱱᱚᱸᱰᱮ᱾ ᱛᱚ ᱦᱟᱸᱰᱮ ᱨᱮᱱ ᱟᱭᱳ ᱟᱨ ᱵᱟᱵᱟ ᱛᱟᱹᱠᱤᱱ ᱦᱟᱸᱜ ᱠᱤᱱ ᱦᱮᱡ ᱟᱠᱟᱱᱟ ᱟᱹᱭᱩᱵ ᱟᱹᱭᱩᱵ᱾ ᱟᱨ ᱱᱚᱜᱼᱚᱭ ᱤᱧ ᱫᱚ ᱛᱟᱵᱚᱧ ᱜᱚᱰ ᱦᱩᱭ ᱜᱚᱫ ᱠᱮᱜᱼᱟ, ᱵᱟᱵᱟᱭ ᱵᱟᱵᱟᱭ ᱜᱚᱰᱮᱜᱼᱟ᱾ ᱟᱨ ᱡᱚᱛᱚ ᱦᱚᱲ ᱜᱮᱞᱮ ᱪᱷᱩᱴᱟᱹᱣ ᱠᱟᱱᱟ᱾ ᱞᱟᱹᱰᱩ ᱟᱞᱚ ᱵᱤᱱ ᱮᱢᱟᱭᱟ᱾ ᱟᱨ ᱮᱢᱟᱨᱡᱮᱱᱥᱤ ᱫᱷᱟᱨᱟ ᱨᱮᱜᱮ ᱠᱤᱱ ᱦᱮᱡ ᱟᱠᱟᱱᱟ᱾ ᱫᱮᱞᱟ, ᱫᱮᱞᱟ, ᱦᱤᱡᱩᱜ ᱢᱮ᱾ ᱦᱤᱡᱩᱜ ᱢᱮ᱾ ᱞᱚᱜᱚᱱ ᱡᱚᱦᱟᱨᱟᱭ ᱢᱮ, ᱜᱟᱯᱟ ᱱᱟᱦᱟᱜ ᱞᱟᱹᱲᱦᱟᱹᱭ᱾ ᱢᱟ᱾ ᱢᱟ ᱞᱚᱜᱚᱱ᱾ ᱛᱮᱦᱮᱧᱟᱜ ᱯᱟᱛᱲᱟ ᱫᱚ ᱛᱟᱵᱚᱱ ᱱᱤᱱᱟᱹᱜ ᱦᱩᱭᱩᱜᱼᱟ ᱯᱟᱞᱮᱫ, 50ᱴᱤ ᱜᱟᱱ ᱪᱮ ᱰᱷᱮᱨᱚᱜᱼᱟ, ᱵᱟᱠᱷᱟᱱ ᱠᱚᱢᱚᱜᱼᱟ, ᱤᱱᱟᱹᱜ ᱯᱟᱠᱷᱟ ᱯᱟᱠᱷᱤ ᱜᱮ 40-50ᱴᱤ ᱱᱟᱜ ᱢᱮᱱᱟᱜᱼᱟ᱾ ᱰᱮᱞᱤ ᱱᱤᱱᱟᱹᱜ ᱯᱟᱛᱲᱟ ᱦᱩᱭᱩᱜ ᱠᱟᱱᱟ ᱛᱟᱵᱚ᱾ ᱟᱨ ᱟᱞᱮ ᱫᱚ ᱱᱚᱜᱼᱚ ᱱᱚᱝᱠᱟ, ᱱᱚᱰᱮ ᱢᱤᱫ ᱦᱚᱲ, ᱱᱚᱰᱮ ᱢᱤᱫ ᱦᱚᱲ, ᱜᱚᱴᱟ ᱪᱟᱹᱲᱤ ᱞᱮ ᱜᱤᱛᱤᱡ ᱠᱚᱜᱼᱟ᱾ ᱱᱚᱣᱟ ᱢᱤᱫ ᱦᱚᱲᱟᱜ ᱵᱮᱰ, ᱱᱚᱣᱟ ᱢᱤᱫ ᱦᱚᱲᱟᱜ ᱵᱮᱰ᱾ ᱪᱮᱫ ᱟᱫᱚ ᱚᱠᱚᱭ ᱮᱴᱮᱫ ᱟᱢᱟ, ᱤᱧ? ᱵᱟᱝᱟ, ᱤᱧ ᱫᱚ ᱱᱤᱛᱚᱜ ᱟᱹᱣᱨᱤ ᱯᱮ ᱵᱩᱰᱷᱤᱜ ᱫᱚ, ᱱᱤᱛᱚᱜ ᱠᱷᱚᱱ ᱫᱚ ᱵᱟᱹᱧ ᱮᱴᱮᱫ᱾ ᱟᱢ ᱫᱚ ᱢᱤᱫᱴᱤᱡ ᱡᱚᱦᱟᱨ ᱧᱚᱜ ᱢᱮ ᱢᱟ᱾ ᱡᱚᱦᱟᱨ ᱜᱮ᱾ ᱤᱧ ᱡᱚᱦᱟᱨ ᱢᱟ ᱵᱟᱢ ᱡᱚᱦᱟᱨᱮᱫ ᱢᱚᱪᱟ ᱛᱮᱜᱮ᱾ ᱡᱚᱦᱟᱨ ᱜᱮ, ᱡᱚᱦᱟᱨ ᱜᱮ᱾ ᱦᱮᱸ, ᱪᱮᱫ ᱞᱮᱠᱟ ᱢᱮᱱᱟᱜ ᱯᱮᱭᱟ? ᱵᱮᱥ ᱜᱮ ᱢᱮᱱᱟᱜ ᱞᱮᱭᱟ᱾ ᱢᱮᱛᱟ ᱠᱚᱢᱮ, ᱪᱮᱫ ᱞᱮᱠᱟ ᱢᱮᱱᱟᱜ ᱯᱮᱭᱟ? ᱟᱢ ᱢᱮᱱ ᱢᱮ, ᱪᱮᱫ ᱞᱮᱠᱟ ᱢᱮᱱᱟᱜ ᱯᱮᱭᱟ? ᱚᱱᱠᱟᱭ ᱢᱮ, ᱢᱮᱛᱟ ᱠᱚᱢ᱾ ᱢᱟ᱾ ᱪᱮᱫ ᱞᱮᱠᱟ ᱢᱮᱱᱟᱜ ᱯᱮᱭᱟ? ᱚᱱᱠᱟ ᱢᱮᱱ ᱢᱮ᱾ ᱤᱧᱤᱧ ᱜᱤᱛᱤᱡ ᱡᱚᱝᱟᱜ ᱠᱟᱱᱟ ᱱᱤᱛᱚᱝ ᱫᱚ᱾ ᱤᱧ ᱞᱮᱠᱟ ᱫᱤᱱ ᱜᱮ ᱩᱵ ᱟᱲᱟᱜ ᱠᱷᱟᱱ ᱜᱤᱛᱤᱡ ᱯᱮ, ᱩᱵ ᱛᱟᱯᱮ ᱡᱤᱞᱤᱧᱚᱜ ᱠᱷᱟᱱ ᱢᱮᱛᱟ ᱠᱚᱢᱮ᱾ ᱵᱟᱢ ᱢᱮᱢᱮᱱᱟ? ᱵᱟᱭ ᱢᱮᱱ ᱫᱟᱲᱮᱭᱟᱜᱼᱟ᱾ ᱵᱟᱭ ᱢᱮᱱ ᱫᱟᱲᱮᱭᱟᱜᱼᱟ᱾ ᱟᱢᱟᱜ ᱵᱮᱰ ᱫᱚ ᱱᱚᱣᱟ? ᱦᱮᱸ, ᱛᱟᱞᱟᱝ ᱢᱮᱥᱟᱭᱤᱧᱟᱢ? ᱵᱟᱝ ᱜᱮ᱾ ᱵᱟᱢ ᱥᱟᱦᱟᱣ, ᱵᱟᱞᱟᱝ ᱥᱟᱦᱟᱣ ᱛᱮ? ᱤᱧ ᱫᱚ ᱱᱚᱛᱮ ᱫᱷᱟᱨᱟ ᱨᱮ, ᱟᱢ ᱮᱱᱛᱮ ᱨᱮ᱾ ᱢᱟ, ᱟᱨ ᱫᱚᱦᱲᱟ ᱡᱚᱦᱟᱨ ᱧᱚᱜ ᱟᱠᱚ ᱢᱮ ᱛᱟᱵᱚ᱾ ᱢᱟ᱾ ᱤᱧ ᱜᱮ ᱢᱮᱛᱟ ᱠᱚᱢ, ᱤᱧ ᱜᱮ᱾ ᱢᱟ ᱢᱮᱱ ᱢᱮ᱾ ᱤᱧ ᱜᱮ᱾ ᱢᱮᱱ ᱢᱮ᱾ ᱟᱢ ᱜᱮ ᱢᱮᱛᱟᱭ ᱢᱮ᱾ ᱤᱧ ᱜᱮ ᱢᱮᱱ ᱢᱮ᱾ ᱤᱧ ᱜᱮ᱾ ᱟᱯᱮᱭᱤᱡ᱾ ᱟᱯᱮᱭᱤᱡ᱾ ᱡᱚᱴᱟᱣ᱾ ᱡᱚᱴᱟᱣ᱾ ᱤᱧ ᱫᱚ᱾ ᱤᱧ ᱫᱚ᱾ ᱫᱩᱞᱟᱹᱲ ᱛᱮᱠᱚ ᱦᱚᱦᱚᱣᱟᱹᱧᱟ᱾ ᱦᱚᱦᱚᱣᱟᱹᱧᱟ ᱠᱚ᱾ ᱢᱚᱴᱤ᱾ ᱢᱚᱴᱤ᱾ ᱤᱧ ᱞᱮᱠᱟ᱾ ᱤᱧ ᱞᱮᱠᱟ᱾ ᱠᱷᱟᱹᱡᱟᱹᱲᱤ ᱡᱚᱢ ᱯᱮ᱾ ᱠᱷᱟᱹᱡᱟᱹᱲᱤ ᱡᱚᱢ ᱯᱮ᱾ ᱟᱨ ᱢᱚᱴᱟᱜ ᱯᱮ᱾ ᱟᱨ ᱪᱟ ᱧᱩᱭ ᱯᱮ᱾ ᱢᱮᱛᱟ ᱠᱚᱢ᱾ ᱪᱟ ᱠᱚ ᱧᱩ᱾ ᱪᱟ ᱠᱚ ᱧᱩᱭ ᱯᱮ᱾ ᱟᱨ ᱴᱟᱭᱜᱚᱨ ᱵᱤᱥᱠᱩᱴ᱾ ᱴᱟᱭᱜᱚᱨ ᱵᱤᱥᱠᱩᱴ ᱠᱚ᱾ ᱯᱟᱨᱞᱮ ᱡᱤ ᱠᱚ᱾ ᱢᱟ ᱛᱚᱵᱮ ᱡᱚᱦᱟᱨ ᱜᱮ᱾ ᱢᱟ ᱛᱚᱵᱮ ᱡᱚᱦᱟᱨ ᱜᱮ᱾ ᱯᱟᱨᱞᱮ ᱡᱤ ᱜᱤᱫᱽᱨᱟᱹ ᱞᱮᱠᱟ ᱢᱚᱴᱟᱜ ᱯᱮ ᱢᱮᱛᱟ ᱠᱚᱢ᱾ ᱢᱟ, ᱤᱱᱟᱹ ᱜᱮ᱾ ᱦᱳᱭ ᱢᱟ, ᱵᱟᱭ ᱜᱚᱫ ᱠᱟᱜ ᱢᱮ᱾ ᱯᱟᱨᱞᱮ ᱡᱤ ᱡᱚᱢ ᱯᱮ ᱥᱮ ᱱᱟᱜ᱾ ᱵᱟᱭ ᱜᱚᱫ ᱟᱠᱚ ᱢᱟ᱾ ᱵᱟᱭ ᱵᱟᱭ ᱢᱮᱛᱟ ᱠᱚᱢ᱾ ᱵᱟᱭ ᱵᱟᱭ᱾ Good night. Good night. Serial ᱧᱮᱞ ᱧᱮᱞ ᱛᱮ ᱛᱟᱵᱚ ᱤᱝᱞᱤᱥ ᱣᱟᱨᱰ ᱠᱚ ᱯᱩᱨᱟᱹ ᱪᱮᱫ ᱪᱟᱵᱟ ᱟᱠᱟᱜᱼᱟ᱾ ᱦᱮᱸ ᱪᱮ? ᱯᱷᱟᱭᱱᱟᱞᱤ ᱱᱟᱦᱟᱜ ᱫᱟᱠᱟ ᱠᱚ ᱡᱚᱢ ᱠᱮᱜᱼᱟ ᱞᱮ ᱡᱚᱛᱚ ᱦᱚᱲ, ᱯᱟᱛᱲᱟ ᱠᱚᱞᱮ ᱵᱷᱟᱜᱟᱣ ᱮᱱᱟ, ᱵᱚᱸᱜᱟ ᱵᱩᱨᱩ ᱠᱚ ᱦᱩᱭᱱᱟ ᱛᱟᱞᱮ, ᱵᱚᱸᱜᱟ ᱵᱩᱨᱩ ᱧᱚᱜ ᱠᱮᱜᱼᱟ ᱞᱮ᱾ ᱟᱨ ᱮᱱᱟᱝ ᱥᱤᱢ ᱞᱤᱧ ᱟᱹᱜᱩ ᱞᱮᱫ ᱠᱚᱫᱚ ᱵᱤᱥᱩᱭ ᱦᱟᱴ ᱠᱷᱚᱱ, ᱚᱱᱟ ᱞᱟᱹᱜᱤᱫ ᱜᱮᱞᱤᱧ ᱟᱹᱜᱩ ᱞᱮᱫ ᱠᱚᱣᱟ ᱵᱚᱸᱜᱟ ᱵᱟᱠᱷᱨᱟ ᱜᱮ᱾ ᱟᱨ ᱵᱚᱸᱜᱟ ᱠᱚᱫᱚ ᱪᱷᱤᱸᱰᱟᱹᱣ ᱵᱟᱲᱟ ᱦᱩᱭᱱᱟ ᱟᱨ ᱡᱚᱢ ᱵᱟᱲᱟ ᱠᱚᱦᱚᱸ ᱦᱩᱭᱱᱟ᱾ ᱟᱨ ᱚᱱᱮ ᱚᱱᱠᱟ ᱞᱮ ᱯᱟᱛᱲᱟ ᱵᱟᱲᱟ ᱠᱮᱜᱼᱟ᱾ ᱤᱧ ᱫᱚ ᱛᱟᱵᱚᱱ ᱦᱟᱸᱜ ᱡᱟᱹᱥᱛᱤ ᱫᱚ ᱱᱟᱦᱟᱜ ᱵᱟᱹᱧ ᱵᱟᱲᱟᱭᱟ ᱯᱟᱛᱲᱟ ᱫᱚ, ᱪᱮᱫᱚᱜ ᱠᱟᱹᱱᱟᱹᱧ ᱛᱟᱵᱚᱱ᱾ ᱟᱨ ᱟᱵᱚ ᱫᱚ ᱪᱮᱫ ᱤᱧ ᱢᱮᱱᱟ, ᱩᱱᱟᱹᱜ ᱦᱤᱨᱳ ᱫᱚ ᱵᱟᱵᱚ ᱵᱟᱲᱟᱭᱟ᱾ ᱟᱨ ᱯᱟᱛᱲᱟ ᱦᱚᱸ ᱛᱟᱵᱚ ᱟᱹᱰᱤ ᱰᱤᱡᱟᱭᱤᱱ ᱰᱤᱡᱟᱭᱤᱱ ᱠᱚ ᱯᱟᱛᱲᱟᱭᱟ ᱥᱮ, ᱤᱧ ᱫᱚ ᱰᱤᱡᱟᱭᱤᱱ ᱰᱤᱡᱟᱭᱤᱱ ᱫᱚ ᱵᱟᱹᱧ ᱵᱟᱲᱟᱭᱟ, ᱥᱤᱢᱯᱚᱞ ᱫᱷᱟᱨᱟ ᱜᱮ᱾ ᱟᱨ ᱛᱮᱦᱮᱧ ᱫᱚ ᱥᱟᱸᱜᱮ ᱧᱚᱜ ᱟᱠᱟᱱᱟᱞᱮ, ᱡᱚᱛᱚ ᱦᱚᱲ ᱞᱮ ᱦᱮᱡ ᱟᱠᱟᱱᱟ᱾ ᱦᱚᱯᱚᱱ ᱟᱭᱳ ᱛᱟᱠᱚ ᱡᱟᱦᱟᱸᱭ ᱨᱟᱭᱨᱚᱝᱯᱩᱨ ᱨᱮᱠᱚ ᱛᱟᱦᱮᱱᱟ, ᱟᱠᱚ ᱦᱚᱸᱠᱚ ᱦᱮᱡ ᱟᱠᱟᱱᱟ᱾ ᱟᱨ ᱟᱹᱞᱤᱧ ᱦᱚᱸ ᱟᱨ ᱵᱟᱵᱟ ᱛᱟᱹᱠᱤᱱ ᱦᱚᱸᱠᱤᱱ ᱦᱮᱡ ᱟᱠᱟᱱᱟ᱾ ᱚᱱᱟ ᱵᱚᱸᱜᱟ ᱵᱩᱨᱩ ᱠᱚ ᱛᱟᱦᱮᱸ ᱠᱟᱱᱟ ᱥᱮ, ᱚᱱᱟ ᱠᱚᱞᱮ ᱵᱚᱸᱜᱟ ᱵᱩᱨᱩ ᱧᱚᱜ ᱠᱮᱜᱼᱟ᱾ ᱟᱨ ᱵᱷᱟᱸᱰᱟᱱ ᱦᱚᱸ ᱞᱚᱜᱚᱱ ᱜᱮ ᱱᱟᱦᱟᱜ ᱞᱮ ᱵᱷᱟᱸᱰᱟᱱᱮᱭᱟ ᱦᱟᱲᱟᱢᱵᱟ᱾ ᱚᱱᱟᱛᱮ ᱱᱟᱦᱟᱜ ᱠᱩᱲᱟᱹ ᱠᱩᱲᱤ ᱪᱟᱹᱞᱩ ᱟᱠᱟᱱᱟ᱾ ᱟᱫᱚ ᱱᱮᱰᱟ ᱫᱚ ᱱᱟᱦᱟᱜ ᱟᱹᱣᱨᱤ ᱞᱮ ᱱᱮᱰᱟᱭᱟ᱾ ᱦᱟᱺᱰᱤ ᱠᱚ ᱱᱟᱦᱟᱜ ᱫᱚᱦᱚ ᱦᱩᱭ ᱟᱠᱟᱱᱟ ᱱᱮᱰᱟ ᱵᱟᱠᱷᱨᱟ᱾ ᱦᱟᱺᱰᱤ ᱤᱥᱤᱱ ᱞᱮᱱᱠᱷᱟᱱ ᱱᱟᱦᱟᱜ ᱱᱮᱰᱟ ᱦᱩᱭᱩᱜᱼᱟ᱾ ᱟᱨ ᱱᱚᱣᱟ ᱟᱵᱚ ᱫᱚᱥᱨᱟ ᱵᱷᱤᱲ ᱨᱮᱜᱮ ᱱᱟᱦᱟᱜ ᱞᱮ ᱵᱷᱟᱹᱵᱤ ᱟᱠᱟᱫᱼᱟ ᱛᱟᱵᱚ, ᱫᱚᱥᱨᱟ ᱪᱷᱩᱴᱤ ᱠᱚᱨᱮ ᱜᱮ ᱱᱟᱦᱟᱜ ᱪᱷᱤᱸᱰᱟᱹᱣ ᱦᱩᱭᱩᱜᱼᱟ᱾ ᱚᱱᱟᱛᱮ ᱛᱟᱲᱟᱛᱟᱹᱲᱤ ᱪᱷᱩᱴᱟᱹᱣ ᱦᱩᱭ ᱟᱠᱟᱱᱟ ᱦᱩᱲᱩ ᱦᱮᱰᱮᱡ ᱛᱤᱠᱤ ᱠᱚ ᱟᱨ ᱯᱟᱛᱲᱟ ᱠᱚ᱾ ᱟᱨ ᱟᱞᱮ ᱫᱤᱥᱚᱢ ᱨᱮᱫᱚ ᱯᱟᱛᱲᱟ ᱯᱷᱩᱲᱩᱜ ᱠᱚᱫᱚ ᱵᱟᱞᱮ ᱠᱤᱨᱤᱧᱟ᱾ ᱱᱚᱝᱠᱟ ᱯᱟᱛᱲᱟ ᱯᱷᱩᱲᱩᱜ ᱱᱤᱡᱮ ᱛᱮᱜᱮ ᱵᱮᱱᱟᱣ ᱦᱩᱭᱩᱜ ᱠᱟᱱᱟ᱾ ᱟᱨ ᱦᱟᱸᱜ ᱛᱟᱵᱚ ᱠᱚᱢᱮᱱᱴ ᱟᱯᱮ ᱡᱮ ᱩᱱᱟᱹᱜ ᱠᱟᱹᱢᱤ ᱦᱟᱞᱦᱟᱞᱟᱜ ᱠᱟᱱ ᱨᱮᱦᱚᱸ ᱚᱲᱟᱜ ᱨᱮ ᱪᱮᱫᱟᱜ ᱵᱟᱹᱵᱤᱱ ᱛᱟᱦᱮᱱ ᱠᱟᱱᱟ? ᱮᱠᱪᱩᱭᱮᱞᱤ ᱪᱮᱫ ᱜᱚ? ᱥᱟᱸᱜᱮ ᱜᱮᱫᱚᱞᱮ᱾ ᱥᱟᱸᱜᱮ ᱜᱮᱭᱟᱞᱮ, ᱡᱚᱭᱮᱱᱴ ᱯᱷᱮᱢᱮᱞᱤ ᱠᱟᱱᱟᱞᱮ ᱛᱟᱵᱚ᱾ ᱟᱨ ᱢᱩᱞᱤᱭᱟᱹ ᱵᱟᱲᱟᱭᱮᱫ ᱠᱚᱣᱟᱞᱮ᱾ ᱟᱨ ᱵᱟᱹᱵᱩ ᱦᱚᱸ ᱜᱟᱭᱤᱰ ᱯᱟᱲᱟᱣ ᱟᱹᱞᱤᱧ ᱠᱟᱱᱟ ᱥᱮ, ᱚᱱᱟᱛᱮ ᱱᱟᱦᱟᱜ ᱚᱸᱰᱮ ᱜᱮ ᱛᱟᱦᱮᱸ ᱦᱩᱭᱩᱜ ᱠᱟᱱᱟ᱾ ᱟᱨ ᱡᱮ ᱡᱟᱦᱟᱨᱟᱜ ᱚᱲᱟᱜ ᱨᱮᱭᱟᱜ ᱯᱚᱨᱤᱥᱛᱷᱤᱛᱤ ᱢᱟ ᱛᱟᱵᱚ ᱡᱮ ᱡᱟᱦᱟᱨ ᱜᱮᱢ ᱴᱷᱤᱠᱟᱹ ᱠᱟᱜᱼᱟ᱾ ᱢᱮᱢᱮᱱ ᱦᱚᱲ ᱫᱚ ᱟᱹᱰᱤ ᱯᱨᱚᱠᱟᱨ ᱠᱚ ᱢᱮᱱᱟ᱾ ᱛᱚ ᱱᱤᱡᱮᱨ ᱚᱲᱟᱜ ᱨᱮᱭᱟᱜ ᱠᱟᱛᱷᱟ ᱫᱚ ᱱᱤᱡᱮ ᱪᱮᱫ ᱞᱮᱠᱟᱢ ᱦᱮᱱᱰᱮᱞᱮᱜᱼᱟ, ᱚᱱᱟ ᱫᱚ ᱱᱤᱡᱮ ᱜᱮᱵᱚ ᱴᱷᱤᱠᱟᱹ ᱠᱟᱜᱼᱟ᱾ ᱛᱚ ᱱᱚᱜᱼᱚᱭ ᱱᱚᱝᱠᱟ᱾ ᱟᱨ ᱢᱤᱫᱴᱟᱝ ᱫᱩᱠ ᱠᱷᱚᱵᱚᱨ ᱛᱟᱵᱚ, ᱟᱞᱮ ᱟᱹᱛᱩ ᱥᱩᱨ ᱨᱮ ᱥᱚᱨᱜᱚᱲᱟ ᱨᱮ ᱢᱤᱫᱴᱟᱝ ᱯᱮᱲᱟ ᱫᱷᱟᱨᱟᱜ ᱜᱮᱭᱟᱞᱮ, ᱢᱟᱹᱢᱤ ᱦᱚᱲ ᱢᱤᱫᱴᱟᱝ ᱛᱟᱵᱚ, ᱪᱮᱫ ᱤᱧ ᱢᱮᱱᱟ, ᱯᱟᱹᱥᱤ ᱜᱚᱡ ᱮᱱᱟᱭ᱾ ᱟᱫᱚ ᱠᱟᱛᱷᱟ ᱱᱚᱝᱠᱟ ᱟᱠᱟᱱᱟ ᱛᱟᱵᱚ, ᱟᱞᱮ ᱢᱟ ᱩᱱᱟᱹᱜ ᱢᱟ ᱱᱟᱦᱟᱜ ᱵᱟᱞᱮ ᱵᱟᱰᱟᱭᱟ᱾ ᱱᱤᱛᱚᱜ ᱫᱷᱟᱹᱨᱤᱡ ᱛᱮ ᱱᱟᱦᱟᱜ ᱯᱩᱥᱴᱟᱹ ᱯᱩᱥᱴᱤ ᱱᱟᱦᱟᱜ ᱟᱹᱣᱨᱤ ᱱᱟᱦᱟᱜ ᱵᱚ ᱴᱷᱤᱠᱟᱹᱭᱟ ᱪᱮᱫ ᱠᱟᱹᱦᱤᱥ ᱛᱮ ᱪᱮ ᱟᱹᱲᱤᱥ ᱛᱮ ᱱᱟᱦᱟᱜ ᱠᱤᱱ ᱯᱟᱹᱥᱤ ᱟᱠᱟᱱᱟ᱾ ᱟᱫᱚ ᱜᱩᱨᱩᱵᱟᱨ ᱨᱮ ᱱᱟᱦᱟᱜ ᱠᱤᱱ ᱯᱟᱹᱥᱤ ᱞᱮᱱᱟ᱾ ᱟᱫᱚ ᱱᱚᱣᱟ ᱠᱮᱥ ᱠᱚᱢᱟ ᱯᱩᱞᱤᱥ ᱠᱮᱥᱚᱜᱼᱟ, ᱯᱟᱹᱥᱤ ᱠᱮᱥ ᱠᱚᱢᱟ᱾ ᱟᱫᱚ ᱯᱩᱞᱤᱥ ᱠᱚ ᱦᱮᱡ ᱮᱱ ᱛᱮᱠᱚ ᱮᱱᱮ ᱛᱷᱮᱱᱮ ᱛᱟᱵᱚ ᱛᱮᱦᱮᱧ ᱩᱛᱟᱹᱨ ᱱᱟᱦᱟᱜ ᱯᱳᱥᱴᱢᱚᱨᱴᱮᱢ ᱟᱛᱮᱱ ᱠᱚ ᱵᱟᱭ ᱠᱮᱫᱮᱭᱟ᱾ ᱟᱨ ᱚᱱᱮ ᱵᱟᱠᱚ ᱢᱮᱱᱟ ᱥᱮ ᱛᱟᱵᱚ, ᱡᱟᱦᱟᱸ ᱛᱤᱱᱟᱹᱜ ᱵᱚ ᱟᱹᱲᱤᱥᱚᱜ ᱨᱮᱦᱚᱸ, ᱠᱟᱹᱦᱤᱥᱚᱜ ᱨᱮᱦᱚᱸ ᱵᱚ, ᱱᱚᱣᱟ ᱡᱤᱣᱤ ᱢᱤᱫ ᱫᱷᱟᱣ ᱜᱮ ᱧᱟᱢᱚᱜᱼᱟ᱾ ᱢᱤᱫ ᱫᱷᱟᱣ ᱜᱮ ᱧᱟᱢᱚᱜᱼᱟ᱾ ᱛᱚ ᱟᱹᱲᱤᱥ ᱢᱟ ᱠᱟᱹᱦᱤᱥ ᱢᱟ ᱢᱚᱱᱮ ᱨᱮ ᱦᱤᱡᱩᱜ ᱜᱮᱭᱟ, ᱪᱮᱫ ᱠᱚᱪᱚ ᱵᱚ ᱵᱟᱫᱷᱟ ᱞᱮᱱᱠᱷᱟᱱ᱾ ᱟᱫᱚ ᱱᱚᱜᱼᱚᱭ ᱱᱚᱝᱠᱟᱱ ᱵᱷᱩᱞ ᱥᱴᱮᱯ ᱠᱚᱵᱚ ᱤᱫᱤᱭᱮᱜᱼᱟ, ᱯᱟᱹᱥᱤᱜ ᱠᱟᱱᱟ ᱵᱚ, ᱫᱚᱱ ᱜᱩᱡᱩᱜ ᱠᱟᱱᱟ ᱵᱚ, ᱵᱤᱥ ᱠᱚᱵᱚ ᱧᱩ ᱜᱩᱡᱩᱜ ᱠᱟᱱᱟ᱾ ᱟᱫᱚ ᱚᱱᱟ ᱠᱚᱫᱚ ᱟᱞᱚ ᱠᱚᱨᱟᱣ ᱢᱟ᱾ ᱩᱱᱟᱹᱜ ᱢᱟᱨᱟᱝ ᱫᱤᱥᱚᱢ ᱛᱟᱵᱚ ᱢᱮᱱᱟᱜᱼᱟ, ᱡᱟᱦᱟᱸ ᱨᱮᱜᱮ ᱵᱚ ᱟᱹᱥᱩᱞᱚᱜ ᱜᱮᱭᱟ, ᱡᱟᱦᱟᱸᱭᱟᱜ ᱵᱷᱚᱨᱥᱟ ᱛᱮᱜᱮ ᱵᱚ ᱟᱹᱥᱩᱞᱚᱜ ᱜᱮᱭᱟ᱾ ᱟᱨ ᱚᱱᱠᱟ ᱦᱚᱸ ᱥᱤᱪᱩᱭᱮᱥᱚᱱ ᱦᱤᱡᱩᱜᱼᱟ ᱡᱮ ᱚᱱᱟ ᱯᱚᱨᱤᱥᱛᱷᱤᱛᱤ ᱠᱚ ᱵᱟᱵᱚᱱ ᱥᱟᱢᱱᱟ ᱫᱟᱲᱮᱭᱟᱜᱼᱟ᱾ ᱚᱱᱠᱟ ᱛᱮᱦᱚᱸ ᱟᱹᱰᱤ ᱦᱚᱲ ᱠᱚ ᱢᱟᱱᱮ ᱡᱤᱵᱚᱱ ᱠᱚ ᱱᱟᱥᱟᱣᱮᱫᱼᱟ᱾ ᱮᱱᱛᱮ ᱨᱮᱦᱚᱸ ᱠᱟᱹᱡ ᱯᱨᱮᱥᱚᱨ ᱵᱩᱡᱷᱟᱹᱣ ᱨᱮᱦᱚᱸ ᱵᱚ ᱛᱟᱵᱚ ᱩᱱᱟᱹᱜ ᱢᱚᱱᱮ ᱠᱟᱹᱡ ᱠᱮᱴᱮᱡ ᱧᱚᱜ ᱟᱛᱮᱱ ᱛᱟᱦᱮᱸ ᱞᱟᱹᱜᱤᱫ ᱪᱮᱥᱴᱟᱭ ᱛᱟᱵᱚᱱ ᱯᱮ᱾ ᱟᱨ ᱥᱮᱭᱟᱨ ᱧᱚᱜ ᱯᱮ ᱛᱟᱵᱚᱱ᱾ ᱦᱳᱭ᱾ ᱱᱤᱡᱮᱨᱟᱜ ᱫᱩᱠ ᱠᱚ ᱵᱟᱨ ᱯᱮ ᱦᱚᱲ ᱴᱷᱮᱱ ᱥᱮᱭᱟᱨ ᱞᱮᱠᱷᱟᱱ ᱚᱴᱳᱢᱮᱴᱤᱠ ᱛᱟᱵᱚᱱ ᱚᱱᱟ ᱫᱚ ᱠᱚᱢᱚᱜᱼᱟ᱾ ᱦᱳᱭ᱾ ᱟᱨ ᱢᱟᱱᱮ ᱨᱤᱞᱟᱠᱥ ᱵᱩᱡᱷᱟᱹᱜᱼᱟ, ᱚᱱᱟ ᱯᱨᱮᱥᱚᱨ ᱠᱷᱚᱱ ᱚᱰᱚᱠ ᱦᱚᱸ ᱫᱟᱲᱮᱭᱟᱜᱼᱟᱢ᱾ ᱟᱨ ᱡᱩᱫᱤ ᱮᱠᱞᱟ ᱜᱮ ᱚᱱᱟ ᱵᱷᱤᱛᱤᱨ ᱨᱮ ᱢᱚᱱ ᱨᱮᱜᱮ, ᱢᱚᱱ ᱨᱮᱜᱮ, ᱢᱚᱱ ᱨᱮᱜᱮ, ᱚᱠᱚᱭ ᱦᱚᱸ ᱵᱟᱵᱚ ᱞᱟᱹᱭ ᱫᱟᱲᱮᱭᱟᱠᱚᱣᱟ, ᱞᱟᱥᱴ ᱨᱮ ᱡᱟᱦᱟᱱᱟᱜ ᱮᱠᱞᱟ ᱛᱮᱢ ᱰᱤᱥᱤᱥᱚᱱᱟ, ᱚᱱᱛᱮ ᱜᱮ ᱛᱟᱭᱚᱢ ᱫᱚ ᱪᱟᱞᱟᱜᱼᱟ ᱛᱟᱵᱚᱱ᱾ ᱦᱳᱭ᱾ ᱚᱱᱟᱛᱮ ᱱᱮᱦᱚᱨ ᱟᱹᱞᱤᱧ ᱯᱟᱦᱴᱟ ᱥᱮᱫ ᱠᱷᱚᱱ, ᱡᱟᱦᱟᱸ ᱛᱤᱱᱟᱹᱜ ᱜᱮᱯᱮ ᱠᱟᱹᱦᱤᱥᱚᱜ ᱛᱟᱵᱚᱱ, ᱱᱚᱝᱠᱟᱱ ᱵᱷᱩᱞ ᱥᱴᱮᱯ ᱫᱚ ᱟᱞᱚ ᱯᱮ ᱤᱫᱤᱭᱟ᱾ ᱪᱮᱠᱟᱛᱮ ᱟᱹᱰᱤ ᱠᱚᱥᱴᱚ ᱛᱮ ᱢᱟᱹᱱᱢᱤ ᱡᱤᱵᱚᱱ ᱵᱚᱱ ᱧᱟᱢ ᱟᱠᱟᱫᱼᱟ᱾ ᱢᱟᱹᱱᱢᱤ ᱡᱤᱵᱚᱱ ᱵᱚᱱ ᱧᱟᱢ ᱟᱠᱟᱫᱼᱟ ᱢᱟᱱᱮ ᱯᱩᱨᱟᱹ ᱵᱮᱥᱛᱮ ᱡᱮᱢᱚᱱ ᱡᱤᱵᱚᱱ ᱛᱟᱵᱚᱱ ᱠᱷᱟᱸᱰᱟᱜ ᱢᱟ, ᱚᱱᱟ ᱜᱮᱵᱚ ᱪᱮᱥᱴᱟᱭᱟ ᱪᱮ᱾ ᱪᱟᱞᱟᱜ ᱢᱟ ᱦᱩᱭᱩᱜ ᱜᱮᱭᱟ, ᱡᱟᱱᱟᱢ ᱟᱠᱟᱱᱟ ᱵᱚᱱ ᱢᱤᱫ ᱫᱤᱱ ᱵᱟᱝ ᱢᱤᱫ ᱫᱤᱱ ᱪᱟᱞᱟᱜ ᱢᱟ ᱦᱩᱭᱩᱜ ᱜᱮᱭᱟ᱾ ᱨᱩᱣᱟᱹᱲ ᱢᱟᱵᱚ ᱨᱩᱣᱟᱹᱲ ᱜᱮᱭᱟ᱾ ᱛᱚ ᱥᱚᱢᱚᱭ ᱟᱹᱣᱨᱤ ᱦᱩᱭᱩᱜ ᱢᱟᱲᱟᱝ ᱨᱮ ᱱᱚᱜᱼᱚᱭ ᱱᱚᱝᱠᱟ ᱵᱚ ᱪᱟᱞᱟᱜ ᱠᱟᱱᱟ, ᱚᱱᱟ ᱠᱚ ᱡᱟᱛᱮ ᱟᱞᱚ ᱦᱩᱭᱩᱜ ᱢᱟ ᱛᱟᱵᱚ᱾ ᱟᱹᱰᱤᱜᱟᱱ ᱢᱟᱨᱟᱝ ᱢᱟᱨᱟᱝ ᱯᱚᱨᱤᱥᱛᱷᱤᱛᱤ ᱦᱤᱡᱩᱜ ᱜᱮᱭᱟ, ᱛᱚ ᱚᱱᱟ ᱫᱚ ᱥᱮᱭᱟᱨ ᱞᱮᱠᱷᱟᱱ ᱫᱚ ᱠᱤᱪᱷᱤ ᱦᱟᱞᱠᱟ ᱵᱩᱡᱷᱟᱹᱜᱼᱟ᱾ ᱥᱮᱭᱟᱨ ᱢᱟ ᱛᱟᱵᱚ ᱡᱟᱦᱟᱸ ᱛᱤᱱᱟᱹᱜ ᱜᱮ ᱯᱚᱨᱤᱥᱛᱷᱤᱛᱤ ᱦᱤᱡᱩᱜᱼᱟ, ᱵᱟᱨ ᱯᱮ ᱦᱚᱲ ᱴᱷᱮᱱ ᱥᱮᱭᱟᱨ ᱢᱟ, ᱢᱚᱱᱮ ᱦᱟᱞᱠᱟ ᱵᱩᱡᱷᱟᱹᱜᱼᱟ, ᱠᱤᱪᱷᱤ ᱥᱚᱞᱩᱥᱚᱱ ᱚᱰᱚᱠᱚᱜᱼᱟ᱾ ᱟᱨ ᱡᱟᱦᱟᱸᱭᱮᱢ ᱞᱟᱹᱭ ᱟᱭᱟ ᱩᱱᱤ ᱦᱚᱸ ᱢᱤᱫᱴᱟᱝ ᱵᱩᱫᱽᱫᱷᱤ ᱞᱟᱹᱭ ᱟᱢᱟᱭ, ᱟᱨ ᱵᱟᱨ ᱯᱮ ᱦᱚᱲᱮᱢ ᱞᱟᱹᱭ ᱟᱠᱚᱣᱟ, ᱵᱟᱨ ᱯᱮ ᱯᱨᱚᱠᱟᱨ ᱵᱩᱫᱽᱫᱷᱤ ᱠᱚ ᱞᱟᱹᱭ ᱟᱢᱟ᱾ ᱚᱱᱮ ᱚᱱᱠᱟ ᱛᱟᱵᱚᱱ ᱡᱟᱹᱥᱛᱤ ᱵᱟᱹᱞᱤᱧ ᱢᱮᱱᱮᱫᱼᱟ᱾ ᱛᱚ ᱯᱩᱞᱤᱥ ᱠᱮᱥ ᱠᱚ ᱱᱟᱦᱟᱜ ᱦᱩᱭ ᱟᱠᱟᱱ ᱜᱮᱭᱟ᱾ ᱪᱮᱫ ᱪᱤᱠᱟᱹᱜ ᱠᱟᱱᱟ ᱛᱟᱵᱚᱱᱟ? ᱯᱩᱞᱤᱥ ᱠᱚ ᱱᱟᱦᱟᱜ ᱠᱚ ᱦᱮᱡ ᱟᱠᱟᱱ ᱜᱮᱭᱟ᱾ ᱯᱩᱞᱤᱥ ᱠᱚ ᱱᱟᱦᱟᱜ ᱠᱚ ᱦᱮᱡ ᱟᱠᱟᱱ ᱜᱮᱭᱟ᱾ ᱢᱟᱱᱮ ᱵᱟᱭ ᱫᱷᱟᱹᱨᱤᱡ ᱱᱟᱦᱟᱜ ᱠᱚ ᱛᱟᱦᱮᱸ ᱟᱠᱟᱱ ᱜᱮᱭᱟ ᱯᱩᱞᱤᱥ, ᱦᱮᱸ ᱪᱮ? ᱛᱚ ᱟᱵᱚ ᱢᱟ ᱱᱟᱦᱟᱜ ᱵᱟᱵᱚ ᱵᱟᱲᱟᱭᱟ ᱚᱱᱟ ᱵᱷᱤᱛᱟᱹᱨ ᱨᱮ ᱪᱮᱫ ᱠᱚ ᱪᱤᱠᱟᱹ ᱟᱠᱟᱱᱟ᱾ ᱛᱚ ᱨᱤᱯᱳᱨᱴ ᱠᱚ ᱵᱟᱲᱟᱭ ᱞᱮᱱᱠᱷᱟᱱ ᱱᱟᱦᱟᱜ ᱱᱤᱦᱟᱹᱛᱤ ᱥᱮᱭᱟᱨ ᱟᱹᱞᱤᱧ᱾ ᱟᱨ ᱱᱚᱜᱼᱚᱭ ᱱᱚᱝᱠᱟ ᱛᱟᱵᱚ ᱡᱤᱵᱚᱱ ᱱᱟᱥᱟᱣ ᱢᱟᱲᱟᱝ ᱨᱮ ᱟᱹᱰᱤᱜᱟᱱ ᱩᱭᱦᱟᱹᱨ ᱵᱷᱟᱹᱵᱤᱭᱟᱛᱮᱱ ᱛᱟᱵᱚ ᱱᱟᱥᱟᱣ ᱯᱮ ᱢᱟ ᱵᱟᱹᱧ ᱢᱮᱛᱟ ᱯᱮᱭᱟ, ᱟᱞᱚᱯᱮ ᱱᱟᱥᱟᱣᱟ, ᱦᱮᱸ ᱪᱮ? ᱥᱮ ᱪᱮᱫ ᱮᱢ ᱢᱮᱱᱟ? ᱦᱳᱭ, ᱦᱩᱰᱤᱧ ᱢᱚᱪᱟᱛᱮ ᱛᱟᱵᱚ ᱢᱟᱨᱟᱝ ᱠᱟᱛᱷᱟᱧ ᱢᱮᱱ ᱠᱮᱜᱼᱟ, ᱚᱠᱟ ᱠᱚᱨᱮ ᱛᱟᱵᱚ ᱵᱷᱩᱞ ᱟᱠᱟᱫᱼᱟ ᱞᱤᱧ, ᱮᱱᱠᱷᱟᱱ ᱫᱚ ᱤᱠᱟᱹ ᱠᱟᱹᱞᱤᱧ ᱯᱮ᱾ ᱟᱨ ᱛᱮᱦᱮᱧᱟᱜ ᱵᱷᱤᱰᱤᱭᱳ ᱫᱚ ᱱᱚᱜᱼᱚᱭ ᱱᱚᱝᱠᱟ ᱜᱮ᱾ ᱪᱮᱫ ᱞᱮᱠᱟ ᱱᱟᱦᱟᱜ ᱯᱮ ᱵᱩᱡᱷᱟᱹᱣ ᱠᱮᱜᱼᱟ, ᱞᱟᱹᱭ ᱛᱟᱵᱚᱱ ᱯᱮ᱾ ᱟᱨ ᱡᱟᱦᱟᱸ ᱛᱤᱱᱟᱹᱜ ᱯᱮ ᱫᱩᱠᱚᱜ ᱨᱮᱦᱚᱸ, ᱡᱟᱦᱟᱸ ᱛᱤᱱᱟᱹᱜ ᱢᱟᱨᱟᱝ ᱢᱟᱨᱟᱝ ᱯᱚᱨᱤᱥᱛᱷᱤᱛᱤ, ᱡᱟᱦᱟᱸ ᱛᱤᱱᱟᱹᱜ ᱢᱟᱨᱟᱝ ᱵᱤᱯᱚᱫ ᱦᱤᱡᱩᱜ ᱨᱮᱦᱚᱸ ᱛᱟᱵᱚ, ᱥᱮᱭᱟᱨ ᱯᱮ᱾ ᱢᱩᱪᱟᱹᱫ ᱨᱮᱫᱚ ᱱᱤᱭᱟᱹ ᱜᱮᱞᱤᱧ ᱢᱮᱱᱟ, ᱥᱮᱭᱟᱨ ᱞᱮᱠᱷᱟᱱ ᱫᱚ ᱢᱚᱱᱮ ᱦᱟᱞᱠᱟ ᱵᱩᱡᱷᱟᱹᱜᱼᱟ, ᱥᱚᱞᱩᱥᱚᱱ ᱚᱰᱚᱠᱚᱜᱼᱟ, ᱡᱤᱵᱚᱱ ᱵᱚᱱ ᱨᱚᱠᱠᱷᱟ ᱫᱟᱲᱮᱭᱟᱜᱼᱟ᱾